ᱦᱮ ᱦᱳᱣᱟᱴᱥᱟᱯ, ᱱᱚᱣᱟ ᱫᱚ ᱤᱧᱟᱹᱜ ᱯᱷᱟᱥᱴ ᱢᱤᱱᱤ ᱵᱞᱚᱜ᱾ ᱛᱮᱦᱮᱧ ᱫᱚᱧ ᱪᱟᱞᱟᱜ ᱞᱮ ᱯᱚᱴᱚᱞ ᱵᱟᱲᱜᱮ, ᱯᱚᱴᱚᱞ ᱯᱩ᱾ ᱧᱮᱞ ᱠᱮᱫᱟ ᱯᱮ, ᱫᱟᱠᱟᱧ ᱡᱚᱢ ᱠᱮᱫᱟ᱾ ᱠᱩᱰᱤ ᱫᱚ ᱤᱧ ᱵᱟᱵᱟᱭ ᱤᱫᱤ ᱛᱚᱨᱟ ᱠᱟᱫᱟᱭ, ᱤᱱᱟᱹᱛᱮ ᱮᱠᱮᱱᱟᱜ ᱜᱤᱧ ᱪᱟᱞᱟᱜ ᱠᱟᱱᱟ ᱞᱟᱸᱫᱟ ᱞᱟᱸᱫᱟ ᱛᱮ, ᱵᱮᱥ ᱴᱟᱴᱟ ᱩᱰᱩᱠ ᱠᱟᱛᱮ᱾ ᱦᱤᱡᱩᱜ ᱦᱤᱡᱩᱜ ᱛᱮ ᱱᱩᱠᱩᱧ ᱧᱟᱢ ᱠᱮᱫ ᱠᱚᱣᱟ ᱤᱧ ᱵᱷᱟᱭ ᱛᱟᱠᱚ, ᱵᱮᱥ ᱵᱟᱹᱞᱤ ᱨᱮ ᱠᱷᱮᱞ ᱠᱚ ᱞᱟᱜᱟᱣ ᱠᱟᱱᱟ ᱠᱚ᱾ ᱛᱟᱨᱯᱚᱨᱮ ᱱᱚᱜᱼᱚᱭ ᱛᱚᱨᱟ ᱞᱮ ᱯᱚᱴᱚᱞ ᱵᱟᱲᱜᱮ, ᱱᱚᱜᱼᱚᱭ ᱠᱩᱰᱤᱧ ᱥᱟᱵ ᱠᱮᱫᱟ, ᱱᱚᱜᱼᱚᱭ ᱥᱤᱵᱩᱫᱟ ᱠᱟᱹᱢᱤ ᱞᱟᱜᱟᱣ ᱠᱟᱫᱮᱭᱟᱞᱮ᱾ ᱫᱚᱢᱮ ᱥᱤᱛᱩᱝ ᱞᱟᱜᱼᱟᱭ, ᱤᱱᱟᱹᱛᱮ ᱫᱩᱲᱩᱵ ᱱᱟᱞᱮ ᱱᱚᱜᱼᱚᱭ ᱛᱚᱨᱟ᱾ ᱥᱮᱨᱮᱧ ᱞᱮ ᱟᱸᱡᱚᱢᱮᱫ ᱛᱟᱦᱮᱸᱫ ᱫᱩᱲᱩᱵ ᱫᱩᱲᱩᱵ᱾ ᱱᱤᱛ ᱫᱚ ᱟᱫᱚ ᱫᱟᱜ ᱧᱩᱧ ᱪᱟᱞᱟᱜ ᱞᱟᱹᱜᱤᱫ ᱤᱧ ᱫᱚ᱾ ᱱᱚᱜᱼᱚᱭ ᱤᱧ ᱦᱚᱯᱚᱱ ᱵᱟ, ᱱᱚᱜᱼᱚᱭ ᱧᱮᱞ ᱫᱟᱯᱮ, ᱟᱹᱰᱤᱴᱟᱜ ᱞᱮ ᱥᱟᱨᱟᱣ ᱠᱮᱫᱟᱞᱮ᱾ ᱢᱳᱴ ᱯᱩᱱ ᱦᱚᱲ ᱞᱮ ᱞᱟᱜᱟᱣ ᱞᱮᱱᱟᱞᱮ, ᱤᱧ, ᱤᱧ ᱵᱟᱵᱟ, ᱤᱧ ᱦᱚᱯᱚᱱ ᱵᱟ ᱟᱨ ᱥᱤᱵᱩᱫᱟ᱾ ᱢᱤᱫᱴᱟᱝ ᱠᱟᱠᱟ ᱦᱮᱡ ᱠᱟᱛᱮ ᱵᱤᱥᱟᱞ ᱜᱚᱞᱯᱚᱭᱮᱫ ᱛᱟᱦᱮᱸᱫ᱾ ᱱᱚᱜᱼᱚᱭ ᱛᱚᱨᱟ ᱤᱧ ᱵᱟᱵᱟ᱾ ᱟᱫᱚ ᱪᱟᱵᱟ ᱠᱮᱫᱟᱞᱮ ᱱᱤᱛ ᱫᱚ᱾ ᱱᱚᱜᱼᱚᱭ ᱱᱚᱣᱟ ᱜᱮ ᱵᱟᱹᱠᱤ ᱛᱟᱦᱮᱸ ᱠᱟᱱᱟ᱾ ᱱᱚᱜᱼᱚᱭ ᱠᱩᱰᱤ ᱥᱟᱵ ᱠᱤᱫᱟᱹᱧ, ᱫᱟᱞ ᱪᱟᱵᱟᱭᱮᱱᱟ᱾ ᱟᱫᱚ ᱠᱩᱰᱤᱧ ᱤᱫᱤ ᱞᱟᱹᱜᱤᱫ ᱤᱧ ᱟᱹᱨᱩᱵ ᱞᱟᱹᱜᱤᱫ ᱛᱮ᱾ ᱱᱚᱜᱼᱚᱭ ᱛᱚᱨᱟ ᱱᱩᱠᱩ ᱤᱧ ᱵᱷᱟᱭ ᱛᱟᱠᱚ, ᱧᱮᱞ ᱠᱚ ᱤᱧ ᱵᱳᱱ ᱛᱟᱠᱚ᱾ ᱪᱤᱠᱟᱹᱭ ᱫᱟᱠᱚ ᱱᱩᱠᱩ? ᱪᱚ᱾ ᱢᱤᱱᱤ ᱵᱞᱚᱜ ᱪᱮᱫ ᱞᱮᱠᱟ ᱵᱩᱡᱷᱟᱹᱣ ᱠᱮᱫᱟ ᱞᱟᱹᱭ ᱯᱮ ᱛᱚᱵᱮ᱾ ᱴᱷᱤᱠ ᱜᱮᱭᱟ, ᱴᱟᱴᱟ, ᱵᱟᱭ ᱵᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾